ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱟᱥᱚᱜ ᱟᱹᱧ ᱥᱟᱱᱟᱢ ᱵᱚᱭᱦᱟ ᱢᱤᱥᱨᱟ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱛᱚ ᱛᱮᱦᱮᱧᱟᱜ ᱵᱷᱤᱰᱤᱭᱳ ᱨᱮ ᱤᱧ ᱛᱷᱚᱲᱟ ᱥᱮᱴᱟᱯ ᱠᱷᱚᱱ ᱵᱟᱦᱨᱮ ᱨᱮ ᱢᱤᱱᱟᱹᱧᱟ, ᱚᱱᱟ ᱤᱭᱟᱹᱛᱮ ᱤᱧᱟᱹᱜ ᱪᱮᱦᱨᱟ ᱫᱚ ᱵᱟᱹᱧ ᱩᱫᱩᱜ ᱮᱫᱟ, ᱢᱮᱱᱠᱷᱟᱱ ᱟᱯᱮ ᱪᱮᱫ ᱞᱟᱹᱭ ᱟᱯᱮ ᱨᱮᱭᱟᱜ ᱤᱧ ᱠᱩᱨᱩᱢᱩᱴᱩᱭᱮᱫᱟ, ᱚᱱᱟ ᱵᱩᱡᱷᱟᱹᱣ ᱨᱮᱭᱟᱜ ᱯᱮ ᱠᱩᱨᱩᱢᱩᱴᱩᱭ ᱛᱟᱵᱚᱱᱟ᱾ ᱡᱩᱫᱤ ᱵᱚᱭᱦᱟ ᱠᱚ ᱟᱯᱮ ᱴᱷᱮᱱ ᱱᱚᱝᱠᱟᱱᱟᱜ ᱵᱚᱠᱥ ᱢᱮᱱᱟᱜ ᱠᱷᱟᱡ ᱥᱮ ᱚᱱᱠᱟᱱᱟᱜ ᱵᱚᱠᱥ ᱚᱠᱟᱴᱟᱜ ᱨᱮᱫᱚ ᱵᱞᱩᱴᱩᱛᱷ ᱠᱟᱱᱮᱠᱴᱤᱵᱷᱤᱴᱤ ᱵᱟᱹᱱᱩᱜᱼᱟ, ᱛᱚ ᱛᱮᱦᱮᱧᱟᱜ ᱵᱷᱤᱰᱤᱭᱳ ᱯᱩᱨᱟᱹ ᱧᱮᱞ ᱛᱟᱵᱚᱱ ᱯᱮ, ᱤᱧ ᱞᱟᱹᱭ ᱟᱯᱮᱭᱟ ᱱᱚᱣᱟ ᱵᱞᱩᱴᱩᱛᱷ ᱠᱟᱱᱮᱠᱴᱤᱵᱷᱤᱴᱤ ᱪᱮᱫ ᱞᱮᱠᱟ ᱱᱚᱣᱟ ᱨᱮ ᱞᱟᱜᱟᱜᱼᱟ᱾ ᱛᱚ ᱫᱮᱞᱟ ᱵᱷᱤᱰᱤᱭᱳ ᱵᱚᱱ ᱥᱴᱟᱨᱴ ᱞᱮᱜᱮ ᱟᱨ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱚᱣᱟ ᱵᱟᱨᱭᱟ ᱥᱯᱤᱠᱟᱨ ᱤᱧ ᱴᱷᱮᱱ ᱢᱮᱱᱟᱜᱼᱟ, ᱱᱚᱣᱟ ᱫᱚ ᱡᱚᱲᱟ ᱨᱮᱜᱮ ᱧᱟᱢᱚᱜᱼᱟ, ᱧᱮᱞ ᱫᱟᱲᱮᱭᱟᱜ ᱯᱮ, ᱥᱩᱨ ᱧᱚᱜ ᱦᱚᱸᱧ ᱧᱮᱞ ᱦᱚᱪᱚ ᱯᱮᱭᱟ, ᱱᱚᱣᱟ ᱫᱚ ᱡᱚᱲᱟ ᱨᱮᱜᱮ ᱧᱟᱢᱚᱜᱼᱟ, ᱴᱷᱤᱠ ᱜᱮᱭᱟ᱾ ᱱᱚᱣᱟ ᱨᱮ ᱵᱞᱩᱴᱩᱛᱷ ᱠᱟᱱᱮᱠᱴᱤᱵᱷᱤᱴᱤ ᱫᱚ ᱵᱟᱹᱱᱩᱜᱼᱟ, ᱵᱟᱥ ᱱᱚᱣᱟ ᱫᱚ ᱞᱮᱯᱴᱚᱯ ᱥᱮ ᱰᱮᱥᱠᱴᱚᱯ ᱠᱚᱨᱮ ᱪᱟᱞᱟᱣ ᱞᱟᱹᱜᱤᱫ ᱤᱧ ᱠᱤᱨᱤᱧ ᱞᱮᱫᱟ᱾ ᱛᱚ ᱱᱚᱣᱟ ᱨᱮ ᱵᱞᱩᱴᱩᱛᱷ ᱠᱟᱱᱮᱠᱴᱤᱵᱷᱤᱴᱤ ᱪᱮᱫ ᱞᱮᱠᱟᱧ ᱞᱟᱜᱟᱣᱟ ᱚᱱᱟᱧ ᱧᱮᱞ ᱦᱚᱪᱚ ᱯᱮᱭᱟ᱾ ᱱᱚᱣᱟ ᱨᱮᱭᱟᱜ ᱠᱮᱵᱚᱞ ᱚᱠᱟ ᱯᱮ ᱧᱮᱞ ᱫᱟᱲᱮᱭᱟᱜᱼᱟ, ᱱᱚᱣᱟ ᱨᱮᱭᱟᱜ ᱠᱮᱵᱚᱞ ᱚᱠᱟ ᱠᱟᱱᱟ, ᱚᱱᱟ ᱫᱚ ᱵᱟᱥ ᱱᱚᱝᱠᱟᱱᱟᱜ ᱠᱮᱵᱚᱞ ᱠᱟᱱᱟ᱾ ᱱᱚᱜᱼᱚᱭ ᱢᱤᱫ ᱱᱟᱠᱷᱟ ᱯᱮ ᱧᱮᱞ ᱫᱟᱲᱮᱭᱟᱜᱼᱟ USB 2.0, ᱟᱨ ᱢᱤᱫ ᱱᱟᱠᱷᱟ ᱫᱚᱠᱚ ᱞᱟᱜᱟᱣ ᱠᱟᱫᱟ ᱱᱚᱣᱟ ᱫᱚ 3.5 mm ᱡᱮᱠ᱾ ᱛᱚ ᱱᱚᱣᱟ ᱨᱮ ᱵᱞᱩᱴᱩᱛᱷ ᱠᱟᱱᱮᱠᱴᱤᱵᱷᱤᱴᱤ ᱪᱮᱫ ᱞᱮᱠᱟ ᱞᱟᱜᱟᱜᱼᱟ ᱚᱱᱟᱧ ᱧᱮᱞ ᱦᱚᱪᱚ ᱯᱮᱭᱟ᱾ ᱡᱟᱦᱟᱸᱭ ᱜᱮ ᱡᱩᱫᱤ ᱢᱟᱨᱮᱱᱟᱜ ᱦᱳᱢ ᱛᱷᱤᱭᱮᱴᱟᱨ ᱯᱮ ᱤᱭᱩᱡᱽ ᱮᱫ ᱠᱟᱱ ᱠᱷᱟᱡ ᱟᱨ ᱟᱯᱮ ᱴᱷᱮᱡ ᱡᱩᱫᱤ ᱚᱱᱟ ᱦᱳᱢ ᱛᱷᱤᱭᱮᱴᱟᱨ ᱨᱮ ᱵᱞᱩᱴᱩᱛᱷ ᱠᱟᱱᱮᱠᱴᱤᱵᱷᱤᱴᱤ ᱵᱟᱹᱱᱩᱜᱼᱟ, ᱰᱟᱭᱨᱮᱠᱴ ᱢᱳᱵᱟᱭᱤᱞ ᱨᱮ ᱠᱚᱨᱰ ᱞᱟᱜᱟᱣ ᱠᱟᱛᱮ ᱥᱮ ᱢᱳᱵᱟᱭᱤᱞ ᱨᱮ ᱠᱮᱵᱚᱞ ᱞᱟᱜᱟᱣ ᱠᱟᱛᱮ, ᱚᱠᱥ ᱠᱮᱵᱚᱞ ᱞᱟᱜᱟᱣ ᱠᱟᱛᱮ ᱯᱮ ᱪᱟᱞᱟᱣ ᱮᱫᱟ, ᱛᱚ ᱱᱚᱣᱟ ᱵᱷᱤᱰᱤᱭᱳ ᱧᱮᱞ ᱯᱮ, ᱟᱯᱮ ᱯᱮ ᱵᱩᱡᱷᱟᱹᱣᱟ ᱛᱷᱚᱲᱟ ᱜᱟᱱ ᱠᱷᱚᱨᱪᱟ ᱞᱮᱠᱷᱟᱡ ᱜᱮ ᱵᱞᱩᱴᱩᱛᱷ ᱠᱟᱱᱮᱠᱴᱤᱵᱷᱤᱴᱤ ᱡᱩᱛᱩᱜᱼᱟ᱾ ᱡᱩᱫᱤ ᱵᱟᱡᱟᱨ ᱨᱮᱯᱮ ᱡᱩᱛ ᱦᱚᱪᱚᱭᱟ, ᱵᱞᱩᱴᱩᱛᱷ ᱠᱟᱱᱮᱠᱴᱤᱵᱷᱤᱴᱤ ᱯᱮ ᱞᱟᱜᱟᱣ ᱦᱚᱪᱚᱭᱟ, ᱚᱱᱟ ᱨᱮᱭᱟᱜ ᱚᱠᱟ ᱚᱰᱤᱭᱳ ᱠᱟᱨᱰ ᱠᱟᱱᱟ ᱚᱱᱟ ᱠᱚ ᱵᱚᱫᱚᱞᱟ, ᱛᱚ ᱚᱱᱟ ᱨᱮ ᱠᱚᱢ ᱥᱮ ᱠᱚᱢ 250 ᱥᱮ 300 ᱴᱟᱠᱟ ᱠᱚ ᱦᱟᱛᱟᱣᱟ᱾ ᱢᱮᱱᱠᱷᱟᱱ ᱱᱚᱣᱟ ᱚᱠᱟ ᱰᱤᱵᱷᱟᱭᱤᱥ ᱛᱤᱧ ᱞᱟᱹᱭ ᱟᱯᱮ, ᱱᱚᱣᱟ ᱰᱤᱵᱷᱟᱭᱤᱥ ᱯᱮ ᱞᱟᱜᱟᱣ ᱞᱮᱠᱷᱟᱡ ᱫᱚ ᱵᱟᱥ 150 ᱠᱷᱚᱡ 160 ᱵᱷᱤᱛᱨᱤ ᱨᱮᱜᱮ ᱟᱯᱮᱭᱟᱜ ᱵᱞᱩᱴᱩᱛᱷ ᱠᱟᱱᱮᱠᱴᱤᱵᱷᱤᱴᱤ ᱦᱩᱭᱩᱜᱼᱟ᱾ ᱛᱚ ᱚᱱᱟ ᱞᱟᱹᱜᱤᱫ ᱫᱚ ᱢᱤᱫᱴᱟᱝ ᱰᱤᱵᱷᱟᱭᱤᱥ ᱠᱤᱨᱤᱧ ᱦᱩᱭᱩᱜ ᱠᱟᱱᱟ᱾ ᱤᱧ ᱴᱷᱮᱱ ᱢᱮᱱᱟᱜᱼᱟ ᱰᱤᱵᱷᱟᱭᱤᱥ, ᱤᱧ ᱧᱮᱞ ᱦᱚᱪᱚ ᱯᱮᱭᱟ᱾ ᱱᱚᱣᱟ ᱚᱠᱟ USB device ᱠᱟᱱᱟ, ᱱᱚᱣᱟ ᱫᱚ ᱱᱤᱝᱠᱟ ᱜᱮ ᱧᱟᱢᱚᱜ ᱠᱟᱱᱟ᱾ ᱛᱚ ᱱᱚᱣᱟ ᱫᱚ ᱯᱷᱞᱤᱯᱠᱟᱨᱴ ᱠᱷᱚᱡ ᱤᱧ ᱠᱤᱨᱤᱧ ᱠᱟᱫᱟ᱾ ᱛᱚ ᱱᱚᱣᱟ ᱪᱷᱟᱰᱟᱣ ᱠᱟᱛᱮ ᱧᱮᱞ ᱦᱚᱪᱚ ᱯᱮᱭᱟ᱾ ᱧᱮᱞ ᱯᱮ, ᱱᱚᱣᱟ ᱨᱮ ᱵᱞᱩᱴᱩᱛᱷ ᱚᱞ ᱠᱟᱱᱟ, ᱴᱷᱤᱠ ᱜᱮᱭᱟ᱾ ᱱᱚᱣᱟ ᱫᱚ ᱡᱩᱫᱤ ᱦᱳᱢ ᱛᱷᱤᱭᱮᱴᱟᱨ ᱯᱮ ᱤᱭᱩᱡᱮᱫ ᱠᱟᱱ ᱠᱷᱟᱡ ᱫᱚ ᱟᱹᱰᱤ ᱩᱥᱟᱹᱨᱟ ᱛᱮ ᱠᱟᱱᱮᱠᱴᱚᱜᱼᱟ᱾ ᱟᱨ ᱱᱚᱣᱟ ᱥᱟᱶᱛᱮ ᱢᱤᱫᱴᱟᱝ ᱠᱮᱵᱚᱞ ᱦᱚᱸᱠᱚ ᱮᱢ ᱠᱟᱱᱟ, 3.5 mm ᱡᱮᱠ ᱢᱮᱱᱟᱜᱼᱟ᱾ ᱛᱚ ᱱᱚᱣᱟ ᱠᱮᱵᱚᱞ ᱡᱟᱫᱟ ᱞᱟᱹᱴᱩ ᱵᱟᱹᱱᱩᱜᱼᱟ᱾ ᱛᱚ ᱚᱱᱟ ᱤᱭᱟᱹᱛᱮ ᱦᱳᱢ ᱛᱷᱤᱭᱮᱴᱟᱨ ᱨᱮ ᱡᱩᱫᱤ ᱡᱟᱦᱟᱸ ᱱᱚᱣᱟ ᱠᱟᱱᱮᱠᱴ ᱯᱮ ᱢᱮᱱᱮᱫ ᱠᱟᱱ ᱠᱷᱟᱡ, ᱛᱚ ᱦᱳᱢ ᱛᱷᱤᱭᱮᱴᱟᱨ ᱨᱮᱭᱟᱜ ᱚᱠᱟ ᱠᱮᱵᱚᱞ ᱧᱟᱢᱚᱜ ᱠᱟᱱᱟ, ᱢᱳᱵᱟᱭᱤᱞ ᱥᱮ ᱯᱤᱥᱤ ᱞᱮᱯᱴᱚᱯ ᱠᱚᱨᱮ ᱵᱚᱱ ᱠᱟᱱᱮᱠᱴ ᱮᱫᱟ, ᱚᱱᱟ ᱠᱮᱵᱚᱞ ᱛᱮ ᱠᱟᱹᱢᱤ ᱪᱟᱞᱟᱜᱼᱟ᱾ ᱟᱨ ᱡᱩᱫᱤ ᱱᱚᱝᱠᱟᱱᱟᱜ ᱥᱯᱤᱠᱟᱨ ᱠᱟᱱ ᱛᱟᱯᱮ ᱠᱷᱟᱡ, ᱛᱚ ᱱᱚᱣᱟ ᱨᱮ ᱚᱞᱨᱮᱰᱤ ᱚᱠᱥ ᱠᱮᱵᱚᱞ ᱛᱟᱦᱮᱱ ᱠᱟᱱᱟ, ᱱᱚᱣᱟ ᱨᱮ ᱮᱢᱚᱜ ᱠᱟᱱᱟ ᱠᱚ ᱞᱟᱦᱟ ᱠᱷᱚᱡ ᱜᱮ᱾ ᱟᱨ ᱱᱚᱣᱟ ᱥᱯᱤᱠᱟᱨ ᱚᱠᱟ ᱠᱟᱱᱟ, ᱱᱚᱣᱟ ᱨᱮᱫᱚ ᱡᱟᱫᱟ ᱡᱟᱦᱟᱱᱟᱜ ᱵᱟᱹᱱᱩᱜᱼᱟ, ᱵᱟᱥ ᱱᱚᱰᱮ ᱯᱮ ᱧᱮᱞ ᱫᱟᱲᱮᱭᱟᱜ ᱠᱷᱟᱡ ᱱᱚᱰᱮ ᱵᱷᱚᱞᱤᱭᱟᱢ ᱨᱮᱭᱟᱜ ᱢᱤᱫᱴᱟᱝ ᱵᱟᱴᱚᱱ ᱢᱮᱱᱟᱜᱼᱟ, ᱟᱨ ᱪᱮᱫ ᱦᱚᱸ ᱵᱟᱹᱱᱩᱜᱼᱟ᱾ ᱱᱚᱣᱟ ᱵᱷᱚᱞᱤᱭᱟᱢ ᱟᱯ ᱰᱟᱣᱩᱱ ᱞᱟᱹᱜᱤᱫ ᱵᱟᱴᱚᱱ ᱠᱚ ᱫᱚᱦᱚ ᱟᱠᱟᱫᱼᱟ, ᱤᱱᱟᱹᱜ ᱜᱮ ᱢᱮᱱᱟᱜᱼᱟ᱾ ᱛᱚ ᱱᱚᱣᱟ ᱤᱧ ᱧᱮᱞ ᱦᱚᱪᱚ ᱯᱮᱭᱟ ᱪᱮᱫ ᱞᱮᱠᱟ ᱱᱚᱣᱟ ᱵᱞᱩᱴᱩᱛᱷ ᱠᱟᱱᱮᱠᱴᱤᱵᱷᱤᱴᱤ ᱛᱮᱧ ᱠᱟᱱᱮᱠᱴᱟ᱾ ᱛᱚ ᱚᱱᱟ ᱞᱟᱹᱜᱤᱫ ᱫᱚ ᱱᱚᱣᱟ ᱰᱤᱵᱷᱟᱭᱤᱥ ᱚᱠᱟ ᱧᱟᱢᱚᱜ ᱠᱟᱱᱟ, ᱱᱚᱣᱟ ᱪᱟᱞᱟᱣ ᱞᱟᱹᱜᱤᱫ, ᱱᱚᱣᱟ USB device ᱠᱟᱱᱟ, ᱚᱱᱟ ᱤᱭᱟᱹᱛᱮ ᱱᱚᱣᱟ ᱯᱟᱣᱟᱨ ᱥᱟᱯᱞᱟᱭ ᱞᱟᱹᱜᱤᱫ ᱱᱚᱰᱮ USB port ᱨᱮ ᱜᱩᱛᱩᱭ ᱦᱩᱭᱩᱜᱼᱟ᱾ ᱛᱚ ᱪᱟᱨᱡᱟᱨ ᱛᱮᱦᱚᱸ ᱯᱮ ᱪᱟᱞᱟᱣ ᱫᱟᱲᱮᱭᱟᱜᱼᱟ᱾ ᱤᱧ ᱪᱟᱨᱡᱟᱨ ᱛᱮ ᱪᱟᱞᱟᱣ ᱠᱟᱛᱮ ᱧᱮᱞ ᱦᱚᱪᱚ ᱯᱮᱭᱟ, ᱪᱮᱫᱟᱜ ᱛᱮ ᱱᱚᱣᱟ ᱨᱮ USB port ᱵᱟᱹᱱᱩᱜᱼᱟ, ᱚᱠᱟᱴᱟᱜ ᱨᱮᱫᱚ ᱤᱧ ᱱᱚᱣᱟᱧ ᱠᱟᱱᱮᱠᱴ ᱫᱟᱲᱮᱭᱟᱜᱼᱟ᱾ ᱛᱚ ᱱᱚᱣᱟ ᱦᱚᱸ USB ᱠᱮᱵᱚᱞ ᱠᱟᱱᱟ, ᱱᱚᱣᱟ ᱨᱮᱦᱚᱸ ᱯᱟᱣᱟᱨ ᱥᱟᱯᱞᱟᱭ ᱚᱠᱟᱭ ᱧᱟᱢᱟ, ᱛᱚ USB port ᱠᱷᱚᱡ ᱜᱮ ᱯᱟᱣᱟᱨ ᱥᱟᱯᱞᱟᱭ ᱧᱟᱢᱟ᱾ ᱛᱚ ᱚᱱᱟ ᱞᱟᱹᱜᱤᱫ ᱫᱚ ᱤᱧ ᱴᱷᱮᱱ ᱵᱟᱨᱭᱟ ᱪᱟᱨᱡᱟᱨ ᱢᱮᱱᱟᱜᱼᱟ, ᱢᱤᱫᱴᱟᱝ ᱱᱚᱣᱟ ᱪᱟᱨᱡᱟᱨ, USB charger, ᱟᱨ ᱢᱤᱫᱴᱟᱝ ᱫᱚ ᱱᱚᱣᱟᱴᱟᱜ ᱪᱟᱨᱡᱟᱨ᱾ ᱛᱚ ᱱᱚᱣᱟ ᱠᱤᱱ ᱪᱟᱨᱡᱟᱨ ᱵᱳᱨᱰ ᱨᱤᱧ ᱞᱟᱜᱟᱣᱟ, ᱤᱥᱠᱮ ᱵᱟᱫ ᱱᱚᱣᱟ ᱨᱮ ᱯᱟᱣᱟᱨ ᱥᱟᱯᱞᱟᱭ ᱤᱧ ᱮᱢᱟᱜᱼᱟ, ᱤᱱᱟᱹ ᱠᱟᱛᱮ ᱵᱞᱩᱴᱩᱛᱷ ᱰᱤᱵᱷᱟᱭᱤᱥ ᱨᱮ ᱯᱟᱣᱟᱨ ᱥᱟᱯᱞᱟᱭ ᱤᱧ ᱮᱢᱟᱜᱼᱟ᱾ ᱛᱚ ᱫᱮᱞᱟ ᱞᱟᱦᱟ ᱱᱚᱣᱟ ᱨᱮ ᱯᱟᱣᱟᱨ ᱥᱟᱯᱞᱟᱭ ᱵᱚᱱ ᱮᱢᱟᱜ ᱞᱟᱹᱜᱤᱫ᱾ ᱛᱚ ᱚᱱᱟ ᱞᱟᱹᱜᱤᱫ ᱫᱚ ᱤᱧ ᱴᱷᱮᱱ ᱱᱚᱰᱮ ᱢᱤᱫᱴᱟᱝ ᱵᱳᱨᱰ ᱢᱮᱱᱟᱜᱼᱟ, ᱴᱷᱤᱠ ᱜᱮᱭᱟ᱾ ᱵᱳᱨᱰ ᱨᱤᱧ ᱞᱟᱜᱟᱣ ᱠᱮᱫᱟ᱾ ᱤᱱᱟᱹ ᱠᱟᱛᱮ ᱚᱠᱟ ᱥᱯᱤᱠᱟᱨ ᱠᱟᱱᱟ, ᱱᱚᱣᱟ ᱥᱯᱤᱠᱟᱨ, ᱱᱚᱣᱟ ᱨᱮᱭᱟᱜ ᱚᱠᱟ ᱠᱳᱰ ᱠᱟᱱᱟ, ᱱᱚᱣᱟᱧ ᱞᱟᱜᱟᱣᱟ᱾ ᱞᱟᱜᱟᱣ ᱠᱤᱫᱟᱹᱧ, ᱯᱟᱣᱟᱨ ᱱᱚᱣᱟ ᱨᱮ ᱦᱮᱡ ᱮᱱᱟ᱾ ᱱᱚᱣᱟ ᱫᱚ ᱧᱮᱞ ᱛᱮᱫᱚ ᱵᱟᱝ ᱧᱮᱞᱚᱜᱼᱟ, ᱡᱟᱦᱟᱱ LED bulb ᱠᱚ ᱵᱟᱠᱚ ᱞᱟᱜᱟᱣ ᱠᱟᱫᱟ, ᱤᱱᱰᱤᱠᱮᱴᱚᱨ ᱠᱚ ᱵᱟᱠᱚ ᱞᱟᱜᱟᱣ ᱠᱟᱫᱟ, ᱚᱱᱟ ᱤᱭᱟᱹᱛᱮ ᱵᱟᱢ ᱵᱩᱡᱷᱟᱹᱣ ᱫᱟᱲᱮᱭᱟᱜᱼᱟ ᱱᱚᱣᱟ ᱨᱮ ᱯᱟᱣᱟᱨ ᱦᱮᱡ ᱠᱟᱱᱟ ᱥᱮ ᱵᱟᱝ᱾ ᱵᱟᱥ ᱱᱟᱥᱮ ᱱᱟᱥᱮ ᱜᱟᱭ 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 ᱥᱟᱰᱮᱭᱟ, ᱚᱱᱟ ᱛᱮᱜᱮᱢ ᱵᱩᱡᱷᱟᱹᱣᱟ ᱱᱚᱣᱟ ᱨᱮ ᱯᱟᱣᱟᱨ ᱦᱮᱡ ᱠᱟᱱᱟ ᱥᱮ ᱵᱟᱝ ᱦᱮᱡ ᱠᱟᱱᱟ᱾ ᱤᱱᱟᱹ ᱠᱟᱛᱮ ᱱᱚᱣᱟᱴᱟᱜ ᱰᱤᱵᱷᱟᱭᱤᱥ, ᱱᱚᱣᱟ ᱦᱚᱸ ᱡᱟᱦᱟᱸᱴᱟᱜ USB port ᱨᱮ ᱞᱟᱜᱟᱣ ᱠᱟᱛᱮ ᱯᱟᱣᱟᱨ ᱥᱟᱯᱞᱟᱭ ᱮᱢᱟᱣᱟᱜ ᱦᱩᱭᱩᱜᱼᱟ᱾ ᱛᱚ ᱚᱱᱟ ᱞᱟᱹᱜᱤᱫ ᱫᱚ ᱤᱧ ᱴᱷᱮᱡ ᱢᱤᱫᱴᱟᱝ ᱱᱚᱣᱟᱴᱟᱜ ᱪᱟᱨᱡᱟᱨ ᱢᱮᱱᱟᱜᱼᱟ, ᱱᱚᱣᱟ ᱪᱟᱨᱡᱟᱨ ᱤᱧ ᱞᱟᱜᱟᱣᱟ᱾ ᱪᱟᱨᱡᱟᱨ ᱤᱧ ᱞᱟᱜᱟᱣ ᱠᱮᱫᱟ᱾ ᱤᱱᱟᱹ ᱠᱟᱛᱮ ᱱᱚᱣᱟ ᱵᱞᱩᱴᱩᱛᱷ ᱰᱤᱵᱷᱟᱭᱤᱥ ᱚᱱᱟᱨᱤᱧ ᱞᱟᱜᱟᱣᱟ᱾ ᱞᱟᱜᱟᱣᱱᱟ, ᱞᱟᱛᱟᱨ ᱥᱮᱫ ᱯᱮ ᱧᱮᱞ ᱫᱟᱲᱮᱭᱟᱜᱼᱟ, ᱵᱞᱩᱴᱩᱛᱷ ᱰᱤᱵᱷᱟᱭᱤᱥ ᱨᱮ ᱮᱠᱫᱚᱢ ᱞᱤᱞ ᱞᱤᱞ ᱠᱟᱞᱟᱨ ᱨᱮᱭᱟᱜ ᱵᱞᱤᱝᱠ ᱟᱭ᱾ ᱛᱚ ᱚᱱᱟ ᱨᱮᱭᱟᱜ ᱢᱚᱛᱞᱚᱵ ᱠᱟᱱᱟ ᱱᱚᱣᱟ ᱫᱚ ᱦᱩᱭ ᱪᱩᱠᱟᱹᱣ ᱠᱟᱱᱟ ᱱᱚᱣᱟ ᱨᱮᱭᱟᱜ ᱠᱟᱱᱮᱠᱥᱚᱱ, ᱯᱟᱣᱟᱨ ᱮ ᱧᱟᱢ ᱠᱮᱫᱟ᱾ ᱤᱱᱟᱹ ᱠᱟᱛᱮ ᱚᱠᱟ ᱥᱯᱤᱠᱟᱨ ᱨᱮᱭᱟᱜ ᱢᱤᱫᱴᱮᱱ ᱚᱠᱥ ᱠᱮᱵᱚᱞ ᱛᱟᱦᱮᱱ ᱠᱟᱱᱟ ᱥᱯᱤᱠᱟᱨ ᱨᱮᱭᱟᱜ, ᱱᱚᱣᱟ ᱚᱠᱥ ᱠᱮᱵᱚᱞ ᱤᱧ ᱪᱤᱠᱟᱹᱭᱟ, ᱱᱚᱣᱟ ᱵᱞᱩᱴᱩᱛᱷ ᱰᱤᱵᱷᱟᱭᱤᱥ ᱨᱮᱧ ᱞᱟᱜᱟᱣᱟ᱾ ᱱᱚᱣᱟ ᱚᱠᱥ ᱠᱮᱵᱚᱞ ᱵᱞᱩᱴᱩᱛᱷ ᱰᱤᱵᱷᱟᱭᱤᱥ ᱨᱮᱵᱚᱱ ᱞᱟᱜᱟᱣᱟ᱾ ᱴᱷᱤᱠ ᱜᱮᱭᱟ, ᱞᱟᱜᱟᱣ ᱠᱤᱫᱟᱹᱧ᱾ ᱛᱚ ᱱᱤᱛ ᱫᱚ ᱱᱚᱣᱟ ᱵᱞᱩᱴᱩᱛᱷ ᱰᱤᱵᱷᱟᱭᱤᱥ ᱚᱠᱟ ᱠᱟᱱᱟ, MP3 player ᱥᱚᱸᱜᱮ ᱥᱮ ᱱᱚᱣᱟ ᱥᱟᱣᱩᱱᱰ ᱵᱚᱠᱥ ᱥᱚᱸᱜᱮ ᱠᱟᱱᱮᱠᱴ ᱮᱱᱟ᱾ ᱴᱷᱤᱠ ᱜᱮᱭᱟ, ᱱᱤᱛᱚᱜ ᱫᱚ ᱪᱮᱫ ᱵᱚᱱ ᱪᱤᱠᱟᱹᱭᱟ? ᱟᱵᱚᱣᱟᱜ ᱢᱳᱵᱟᱭᱤᱞ ᱨᱮ ᱵᱞᱩᱴᱩᱛᱷ ᱰᱤᱵᱷᱟᱭᱤᱥ ᱵᱚᱱ ᱥᱟᱨᱪᱟ᱾ ᱟᱯᱮ ᱡᱟᱦᱟᱸ ᱜᱮ ᱢᱳᱵᱟᱭᱤᱞ ᱯᱮ ᱤᱭᱩᱡᱽ ᱮᱫᱟ, ᱚᱠᱟᱴᱟᱜ ᱢᱳᱵᱟᱭᱤᱞ ᱠᱷᱚᱱ ᱫᱚ ᱱᱚᱣᱟ ᱥᱮᱨᱮᱧ ᱟᱸᱡᱚᱢ ᱯᱮ ᱢᱮᱱ ᱮᱫᱟ, ᱵᱟᱥ ᱚᱱᱟᱨᱮ ᱵᱞᱩᱴᱩᱛᱷ ᱚᱱ ᱯᱮ᱾ ᱡᱮᱭᱥᱮ ᱤᱧᱟᱹᱜ ᱱᱚᱣᱟ ᱢᱳᱵᱟᱭᱤᱞ ᱠᱟᱱᱟ, ᱵᱞᱩᱴᱩᱛᱷ ᱤᱧ ᱚᱱᱟ᱾ ᱚᱱ ᱠᱤᱫᱟᱹᱧ᱾ ᱱᱚᱰᱮ ᱠᱷᱚᱡ ᱥᱮᱸᱫᱽᱨᱟ ᱦᱩᱭᱩᱜᱼᱟ᱾ ᱡᱮᱭᱥᱮ ᱤᱧ ᱫᱚ ᱞᱟᱦᱟᱨᱮ ᱢᱤᱫ ᱫᱚᱢ ᱤᱧ ᱠᱟᱱᱮᱠᱴ ᱞᱮᱫᱟ, ᱚᱱᱟ ᱤᱭᱟᱹᱛᱮ ᱟᱣᱟᱡᱽ ᱯᱟᱥᱮᱡ ᱯᱮ ᱟᱸᱡᱚᱢ ᱠᱮᱫᱟ, ᱱᱚᱣᱟ ᱠᱟᱱᱮᱠᱴ ᱮᱱᱟ᱾ ᱰᱤᱥᱠᱟᱱᱮᱠᱴ ᱟᱹᱧ ᱢᱤᱫ ᱫᱚᱢ᱾ ᱰᱤᱥᱠᱟᱱᱮᱠᱴᱮᱰ ᱦᱩᱭᱱᱟ᱾ ᱟᱨ ᱢᱤᱫ ᱫᱚᱢ ᱤᱧ ᱠᱟᱱᱮᱠᱴᱟ, ᱱᱚᱰᱮ ᱠᱷᱚᱡ ᱠᱟᱱᱮᱠᱴᱚᱜᱼᱟ᱾ ᱠᱟᱱᱮᱠᱴ ᱦᱩᱭᱱᱟ᱾ ᱪᱮᱫ ᱤᱧ ᱪᱤᱠᱟᱹᱭᱟ ᱱᱤᱛᱚᱜ? ᱥᱮᱨᱮᱧ ᱪᱟᱹᱞᱩ ᱠᱟᱛᱮᱧ ᱧᱮᱞᱟ᱾ ᱛᱷᱚᱲᱟ ᱡᱷᱟᱹᱞ ᱧᱚᱜ ᱤᱧ ᱦᱤᱡᱩᱜᱼᱟ ᱥᱯᱤᱠᱟᱨ ᱠᱷᱚᱡ᱾ ᱥᱮᱨᱮᱧ ᱫᱚ ᱪᱟᱹᱞᱩ ᱠᱟᱛᱮ ᱵᱟᱝ ᱧᱮᱞᱚᱜᱼᱟ, ᱥᱮᱨᱮᱧ ᱫᱚ ᱟᱸᱡᱚᱢᱚᱜᱼᱟ᱾ ᱛᱚ ᱪᱟᱹᱞᱩ ᱠᱟᱛᱮᱧ ᱟᱸᱡᱚᱢᱟ᱾ ᱢᱤᱫᱴᱟᱝ ᱫᱚᱝ ᱥᱮᱨᱮᱧ ᱠᱟᱱᱟ, ᱟᱸᱡᱚᱢ ᱠᱮᱫᱟ ᱯᱮ? ᱢᱳᱵᱟᱭᱤᱞ ᱱᱤᱛ ᱮᱴᱟᱜ ᱨᱮᱧ ᱫᱚᱦᱚ ᱠᱟᱜᱼᱟ᱾ ᱟᱨ ᱱᱚᱣᱟ ᱢᱳᱵᱟᱭᱤᱞ ᱥᱚᱸᱜᱮ ᱡᱟᱦᱟᱱᱟᱜ ᱣᱟᱭᱟᱨ ᱱᱤᱛᱚᱜ ᱵᱟᱹᱱᱩᱜᱼᱟ᱾ ᱧᱮᱞ ᱫᱟᱲᱮᱭᱟᱜ ᱯᱮ ᱤᱧᱟᱹᱜ 3.5 mm ᱡᱮᱠ ᱨᱮ ᱱᱚᱰᱮ ᱡᱟᱦᱟᱱᱟᱜ ᱠᱟᱱᱮᱠᱴ ᱵᱟᱹᱱᱩᱜᱼᱟ᱾ ᱰᱟᱭᱨᱮᱠᱴ ᱪᱮᱫ ᱠᱷᱚᱡ ᱥᱟᱰᱮ ᱠᱟᱱᱟ? ᱥᱟᱰᱮ ᱠᱟᱱ ᱠᱷᱟᱡ ᱫᱚ ᱵᱞᱩᱴᱩᱛᱷ ᱠᱷᱚᱡ ᱥᱟᱰᱮ ᱠᱟᱱᱟ᱾ ᱵᱞᱩᱴᱩᱛᱷ ᱚᱠᱟᱨᱮ ᱠᱟᱱᱮᱠᱴ ᱠᱟᱱᱟ, ᱚᱱᱟ ᱨᱮᱭᱟᱜ ᱠᱟᱱᱮᱠᱴᱤᱵᱷᱤᱴᱤ ᱧᱮᱞ ᱯᱮ ᱱᱚᱰᱮ ᱠᱷᱚᱡ ᱧᱮᱞ ᱯᱮ᱾ ᱟᱨ ᱵᱚᱠᱥ ᱚᱠᱟᱨᱮ ᱢᱮᱱᱟᱜᱼᱟ ᱧᱮᱞ ᱦᱚᱪᱚ ᱯᱮᱭᱟ᱾ ᱱᱚᱜᱼᱚᱭ ᱱᱚᱰᱮ᱾ ᱡᱩᱫᱤ ᱤᱧ ᱱᱚᱰᱮ ᱠᱷᱚᱡ ᱱᱚᱣᱟ ᱥᱮᱨᱮᱧ ᱥᱴᱚᱯᱟ, ᱛᱚ ᱥᱴᱚᱯᱚᱜᱼᱟ᱾ ᱱᱚᱰᱮ ᱠᱷᱚᱡ ᱥᱴᱚᱯ ᱮᱱᱟ᱾ ᱭᱟᱱᱤ ᱯᱩᱨᱟᱹᱯᱩᱨᱤ 10 ᱢᱤᱴᱟᱨ ᱨᱮᱭᱟᱜ ᱥᱟᱺᱜᱤᱧ ᱨᱮ, ᱵᱚᱠᱥ ᱠᱷᱚᱡ ᱥᱮ ᱚᱱᱟ ᱵᱞᱩᱴᱩᱛᱷ ᱰᱤᱵᱷᱟᱭᱤᱥ ᱠᱷᱚᱡ 10 ᱢᱤᱴᱟᱨ ᱨᱮᱭᱟᱜ ᱥᱟᱺᱜᱤᱧ ᱨᱮ ᱟᱯᱮ ᱯᱮ ᱪᱟᱞᱟᱣ ᱫᱟᱲᱮᱭᱟᱜᱼᱟ ᱥᱮᱨᱮᱧ᱾ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱛᱟᱦᱮᱸ ᱠᱟᱱᱟ᱾ ᱟᱯᱮ ᱥᱟᱱᱟᱢ ᱠᱚᱴᱷᱮᱱ ᱟᱥᱚᱜᱼᱟ ᱵᱷᱤᱰᱤᱭᱳ ᱯᱮ ᱠᱩᱥᱤ ᱠᱟᱣᱫᱟ, ᱚᱱᱟ ᱤᱭᱟᱹᱛᱮ ᱞᱟᱭᱤᱠ, ᱠᱚᱢᱮᱱᱴ ᱟᱨ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾ ᱡᱩᱫᱤ ᱡᱟᱦᱟᱸᱭ ᱪᱮᱱᱮᱞ ᱨᱮᱯᱮ ᱱᱟᱣᱟ ᱜᱮ ᱠᱷᱟᱡ ᱫᱚ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾